ᱪᱮᱫ ᱯᱤᱴᱷᱟᱹᱭᱮᱢ ᱪᱚᱸᱫᱟᱭᱮᱫᱼᱟ ᱱᱚᱣᱟ ᱫᱟᱜ ᱡᱟᱹᱯᱩᱫ ᱨᱮ? ᱡᱤᱞ ᱯᱤᱴᱷᱟᱹ? ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱫᱚᱥᱟᱨ ᱢᱟᱦᱟ ᱫᱤᱱ ᱠᱟᱱᱟ ᱛᱟᱵᱚᱱ᱾ ᱟᱫᱚ ᱴᱟᱭᱤᱢ ᱫᱚ ᱱᱤᱛᱚᱜ 10 ᱵᱟᱡᱮ ᱥᱟᱰᱮ ᱠᱟᱱᱟ ᱟᱨ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱛᱤᱱᱟᱹᱜ ᱫᱤᱱ ᱠᱷᱚᱱᱟᱜ 10 ᱵᱟᱡᱮ ᱨᱮᱜᱮ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱫᱚ ᱪᱮᱫ ᱤᱧ ᱢᱮᱱᱟ ᱛᱟᱵᱚᱱ, ᱫᱤᱥᱚᱢ ᱫᱩᱱᱤᱭᱟᱹ ᱯᱩᱨᱟᱹ ᱠᱷᱟᱨᱟᱯ ᱜᱮ ᱪᱟᱹᱞᱩᱜ ᱠᱟᱱᱟ ᱟᱞᱮ ᱥᱮᱫ᱾ ᱟᱨ ᱟᱯᱮ ᱥᱮᱫ ᱦᱚᱸ ᱱᱟᱦᱟᱜ ᱫᱤᱥᱚᱢ ᱫᱩᱱᱤᱭᱟᱹ ᱛᱮᱦᱮᱧ ᱫᱚ ᱱᱟᱦᱟᱜ ᱠᱷᱟᱨᱟᱯ ᱜᱮᱭᱟ ᱯᱟᱞᱮ, ᱚᱱᱠᱟᱧ ᱵᱩᱡᱷᱟᱹᱣᱮᱫᱼᱟ᱾ ᱢᱟᱱᱮ ᱫᱟᱜ ᱡᱟᱹᱯᱩᱫ ᱛᱮ ᱱᱟᱦᱟᱜ ᱠᱷᱟᱨᱟᱯ ᱛᱟᱵᱚᱱ, ᱟᱨ ᱚᱱᱠᱟ ᱚᱥᱩᱵᱤᱫᱷᱟ ᱫᱚ ᱪᱮᱫ ᱦᱚᱸ ᱵᱟᱝᱟ᱾ ᱟᱫᱚ ᱛᱮᱦᱮᱧᱟᱜ ᱴᱩᱨᱱᱟᱢᱮᱱᱴ ᱫᱚᱥᱟᱨ ᱢᱟᱦᱟ ᱫᱤᱱ ᱨᱮ ᱦᱩᱭᱩᱜ ᱠᱟᱱᱟ ᱪᱮ ᱱᱟᱦᱟᱜ ᱵᱟᱝᱟ, ᱟᱞᱮ ᱟᱹᱛᱩ ᱨᱮ ᱱᱤᱛᱚᱜ ᱫᱷᱟᱹᱵᱤᱡ ᱛᱮ ᱜᱮᱨᱮᱱᱴᱤ ᱵᱟᱭ ᱵᱩᱡᱷᱟᱹᱜ ᱠᱟᱱᱟ᱾ ᱪᱮᱫᱟᱜ ᱥᱮ ᱱᱚᱝᱠᱟᱭ ᱫᱟᱜ ᱠᱷᱟᱱ ᱫᱚ ᱱᱟᱦᱟᱜ ᱵᱟᱭ ᱦᱩᱭᱩᱜᱼᱟ, ᱛᱮᱦᱮᱧᱟᱜ ᱯᱷᱩᱴᱵᱚᱞ ᱴᱩᱨᱱᱟᱢᱮᱱᱴ ᱠᱮᱱᱥᱮᱞᱚᱜ ᱞᱮᱠᱟᱧ ᱵᱩᱡᱷᱟᱹᱣᱮᱫᱼᱟ᱾ ᱟᱫᱚ 12-1 ᱵᱟᱡᱮ ᱵᱷᱤᱛᱟᱹᱨ ᱛᱮ ᱱᱟᱦᱟᱜ ᱡᱩᱫᱤ ᱫᱟᱜ ᱮ ᱛᱷᱤᱨᱟ, ᱮᱱᱠᱷᱟᱱ ᱫᱚ ᱱᱟᱦᱟᱜ ᱦᱩᱭ ᱫᱟᱲᱮᱭᱟᱜᱼᱟ, ᱟᱨ ᱵᱟᱠᱷᱟᱱ ᱫᱚ ᱱᱟᱦᱟᱜ ᱛᱮᱦᱮᱧᱟᱜ ᱴᱩᱨᱱᱟᱢᱮᱱᱴ, ᱫᱚᱥᱟᱨ ᱢᱟᱦᱟ ᱴᱩᱨᱱᱟᱢᱮᱱᱴ ᱫᱚ ᱠᱮᱱᱥᱮᱞ ᱮᱱᱟ᱾ ᱟᱨ ᱱᱚᱜᱼᱚᱭ ᱱᱚᱝᱠᱟ ᱱᱟᱦᱟᱜ ᱫᱟᱜ ᱡᱟᱹᱯᱩᱫ ᱛᱟᱵᱚᱱ, ᱨᱟᱪᱟ ᱠᱚᱨᱮ ᱫᱟᱜ ᱠᱚ ᱯᱩᱨᱟᱹ ᱯᱮᱨᱮᱡ ᱪᱟᱵᱟ ᱟᱠᱟᱱᱟ, ᱠᱚᱰᱨᱟ ᱫᱟᱜ ᱮ ᱧᱩᱨᱮᱜᱼᱟ᱾ ᱟᱨ ᱤᱧ ᱦᱚᱸ ᱱᱟᱦᱟᱜ ᱚᱲᱟᱜ ᱠᱷᱚᱱᱟᱜ ᱫᱚ ᱵᱟᱹᱧ ᱚᱰᱚᱠ ᱟᱠᱟᱱᱟ ᱛᱮᱦᱮᱧ ᱚᱠᱟ ᱥᱮᱫ ᱦᱚᱸ᱾ ᱫᱟᱜ ᱨᱮ ᱞᱚᱦᱚᱫᱚᱜ, ᱱᱚᱝᱠᱟ ᱨᱮᱭᱟᱲ ᱫᱤᱱ ᱫᱟᱜ ᱨᱮ ᱞᱚᱦᱚᱫᱚᱜ ᱫᱚ ᱨᱩᱣᱟᱹ ᱠᱚ ᱠᱷᱩᱜ ᱢᱟᱸᱫᱟ ᱠᱚ ᱧᱟᱧᱟᱢᱟ᱾ ᱱᱮᱛᱟᱨ ᱠᱷᱩᱜ ᱢᱟᱧ ᱠᱷᱩᱜ ᱠᱟᱱ ᱜᱮᱭᱟ ᱛᱟᱵᱚᱱ, ᱟᱨᱦᱚᱸ ᱵᱟᱠᱷᱟᱱ ᱠᱷᱩᱜ ᱢᱟᱸᱫᱟ ᱠᱚ ᱧᱟᱢᱤᱧᱟ᱾ ᱟᱨ ᱦᱚᱞᱟᱱᱟᱜ ᱢᱩᱰᱨᱟᱹ ᱠᱚ ᱱᱟᱦᱟᱜ ᱛᱟᱵᱚᱱ ᱵᱮᱥ ᱴᱷᱤᱠ ᱵᱟᱯᱮ ᱧᱮᱞ ᱟᱠᱟᱫ ᱠᱷᱟᱱ ᱦᱚᱞᱟᱱᱟᱜ ᱵᱷᱤᱰᱤᱭᱳ ᱨᱮ, ᱛᱮᱦᱮᱧ ᱵᱮᱥ ᱴᱷᱤᱠ ᱧᱮᱞ ᱯᱮ᱾ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱟᱨ ᱱᱮᱥᱱᱟᱞ ᱯᱞᱮᱭᱟᱨ ᱧᱮᱞᱛᱮ ᱤᱧ ᱦᱚᱸᱧ ᱠᱟᱴᱤᱱ ᱠᱟᱫᱟ ᱛᱟᱵᱚᱱ ᱵᱚᱦᱚᱜ ᱩᱵ᱾ ᱟᱨ ᱩᱱᱠᱩᱣᱟᱜ ᱵᱚᱦᱚᱜ ᱨᱮᱢᱟ ᱛᱟᱜ ᱥᱚᱵᱷᱟᱭᱮᱱ ᱜᱮᱭᱟ, ᱤᱧᱟᱹᱜ ᱵᱚᱦᱚᱜ ᱨᱮ ᱵᱟᱭ ᱥᱚᱵᱷᱟ ᱞᱮᱱᱟ᱾ ᱤᱧ ᱢᱟ ᱠᱚ ᱢᱮᱨᱚᱢ ᱠᱩᱢᱵᱽᱲᱩᱡ ᱞᱮᱠᱟᱧ ᱧᱮᱞᱚᱜ ᱠᱟᱱᱟ ᱛᱟᱵᱚᱱ, ᱵᱮᱥ ᱦᱚᱸ ᱵᱟᱹᱧ ᱧᱮᱞᱚᱜ ᱠᱟᱱᱟ᱾ ᱟᱫᱚ ᱯᱞᱮᱭᱟᱨ ᱦᱤᱥᱟᱹᱵ ᱛᱤᱧ ᱢᱮᱱᱮᱫᱼᱟ, ᱦᱟᱯᱮ ᱢᱩᱰᱨᱟᱹ ᱵᱟᱲᱟ ᱧᱚᱜᱚᱜ ᱟᱹᱧ, ᱱᱟᱥᱮᱱᱟᱜ ᱦᱮᱭᱟᱨ ᱥᱴᱟᱭᱤᱞ ᱡᱤᱣᱤᱫ ᱡᱤᱵᱚᱱ ᱨᱮ ᱫᱚᱦᱚ ᱫᱚᱨᱠᱟᱨ᱾ ᱱᱚᱣᱟ ᱩᱯᱨᱩᱢ ᱦᱚᱸ ᱡᱟᱦᱟᱸ ᱛᱤᱥ ᱦᱟᱲᱟᱢ ᱵᱤᱫᱟᱹᱞ ᱛᱟᱦᱮᱸ ᱧᱚᱜ ᱠᱚᱜᱼᱟ, ᱚᱱᱟ ᱦᱤᱥᱟᱹᱵ ᱛᱤᱧ ᱢᱮᱱᱮᱫᱼᱟ, ᱦᱟᱯᱮ ᱩᱵ ᱢᱟ ᱱᱟᱦᱟᱜ ᱦᱟᱨᱟᱜ ᱠᱟᱱ ᱜᱮᱭᱟ, ᱚᱱᱟ ᱦᱤᱥᱟᱹᱵ ᱛᱮ ᱠᱟᱹᱴᱤᱡ ᱵᱚᱦᱚᱜ ᱩᱵ ᱤᱧ ᱠᱟᱴᱤᱱ ᱠᱮᱫᱼᱟ ᱛᱟᱵᱚᱱ᱾ ᱟᱫᱚ ᱡᱟᱦᱟᱸ ᱛᱤᱱᱟᱹᱜ ᱱᱚᱣᱟ ᱵᱮᱥ ᱯᱮ ᱵᱩᱡᱷᱟᱹᱣᱮᱫ ᱠᱷᱟᱱ ᱴᱷᱤᱠ ᱜᱮᱭᱟ, ᱟᱨ ᱵᱮᱥ ᱵᱟᱯᱮ ᱵᱩᱡᱷᱟᱹᱣᱮᱫ ᱠᱷᱟᱱ ᱠᱚᱢᱮᱱᱴ ᱢᱟᱫᱽᱫᱷᱚᱢ ᱠᱚᱛᱮ ᱞᱟᱹᱭ ᱯᱮ᱾ ᱟᱫᱚ ᱴᱷᱤᱠ ᱜᱮᱭᱟ ᱛᱟᱵᱚᱱ, ᱴᱟᱭᱤᱢ ᱱᱟᱦᱟᱜ ᱵᱟᱹᱭ ᱵᱟᱹᱭ ᱛᱮ ᱵᱮᱲᱟ ᱦᱚᱸ ᱯᱚᱞᱚᱢᱚᱜ ᱠᱟᱱᱟ᱾ ᱟᱫᱚ ᱡᱚᱢ ᱵᱟᱲᱟ ᱠᱟᱛᱮ ᱱᱤᱛᱚᱜ ᱰᱤᱥᱟᱭᱤᱰ ᱦᱩᱭᱩᱜᱼᱟ ᱪᱮᱫ ᱞᱮᱠᱟ ᱱᱟᱦᱟᱜ, ᱮᱸᱰᱮ ᱟᱯᱮ ᱠᱚᱧ ᱞᱟᱹᱭ ᱟᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱵᱷᱚᱵᱤᱥᱥᱚᱵᱟᱬᱤ ᱠᱚᱧ ᱧᱮᱞ ᱜᱚᱫ ᱠᱮᱜᱼᱟ ᱛᱟᱵᱚᱱ ᱛᱮᱦᱮᱧᱟᱜ ᱫᱤᱱ ᱫᱚ᱾ ᱛᱮᱦᱮᱧᱟᱜ ᱫᱤᱱ ᱫᱚ ᱫᱟᱜ ᱫᱚ ᱵᱟᱭ ᱛᱷᱤᱨᱟ, ᱡᱟᱦᱟᱸ ᱵᱩᱡᱷᱟᱹᱣᱮᱱᱟ ᱱᱚᱣᱟ ᱯᱟᱜᱚ ᱧᱮᱞᱛᱮ᱾ ᱟᱨ ᱱᱚᱜᱼᱚ ᱱᱚᱝᱠᱟ ᱛᱟᱵᱚᱱ ᱟᱞᱮ ᱚᱲᱟᱜ ᱫᱟᱜ ᱡᱟᱹᱯᱩᱫ ᱫᱚ ᱱᱚᱜᱼᱚ ᱱᱚᱝᱠᱟ ᱧᱮᱞᱚᱜᱼᱟ᱾ ᱟᱨ ᱡᱩᱛ ᱫᱷᱟᱨᱟᱭ ᱫᱟᱜ ᱟᱠᱟᱫ ᱠᱷᱟᱱ ᱵᱩᱥᱩᱵ ᱚᱲᱟᱜ ᱠᱟᱱᱟ, ᱡᱚᱨᱚ ᱞᱮᱯᱲᱟᱜᱼᱟ, ᱟᱹᱰᱤ ᱢᱩᱥᱠᱤᱞᱮᱢ ᱵᱩᱡᱷᱟᱹᱣᱟ᱾ ᱛᱮᱦᱮᱧᱟᱜ ᱵᱟᱹᱥᱭᱟᱹᱢ ᱫᱟᱠᱟ ᱦᱚᱸᱛᱤᱧ ᱥᱮᱴᱮᱨ ᱜᱚᱫ ᱮᱱᱟ ᱛᱟᱵᱚᱱ, ᱞᱩ ᱜᱚᱫᱟᱜ ᱛᱤᱧᱟᱹ ᱠᱚ᱾ ᱟᱨ ᱛᱮᱦᱮᱧᱟᱜ ᱟᱭᱴᱮᱢ ᱛᱟᱵᱚᱱ ᱧᱩᱛ ᱫᱷᱟᱨᱟ ᱵᱟᱭ ᱧᱮᱞ ᱴᱷᱤᱠᱟᱹᱜ ᱠᱟᱱᱟ᱾ ᱱᱚᱣᱟ ᱫᱚ ᱞᱚᱞᱚ ᱢᱟᱹᱰᱤ ᱫᱟᱠᱟ, ᱟᱨ ᱱᱚᱣᱟ ᱫᱚ ᱱᱟᱦᱟᱜ ᱵᱚᱲᱤ ᱩᱛᱩ ᱠᱟᱱᱟ ᱛᱟᱵᱚᱱ, ᱟᱨ ᱱᱚᱣᱟ ᱫᱚ ᱦᱩᱭᱩᱜ ᱠᱟᱱᱟ ᱵᱟᱦᱟ ᱠᱚᱵᱤ ᱟᱨ ᱵᱤᱞᱟᱹᱛᱤ᱾ ᱟᱨ ᱤᱧᱟᱹᱜ ᱨᱩᱢ ᱨᱮᱜᱮᱧ ᱡᱚᱢᱮᱫᱼᱟ, ᱨᱟᱵᱟᱝ ᱠᱟᱱᱟ ᱵᱟᱨᱦᱮ ᱨᱮᱢᱟ᱾ ᱟᱨ ᱫᱟᱜ ᱧᱩᱨᱩᱜ ᱫᱚ ᱛᱟᱵᱚᱱ ᱛᱷᱤᱨᱩᱜ ᱥᱮᱫ ᱜᱮ ᱧᱩᱛᱩᱢ ᱵᱟᱭ ᱤᱫᱤᱭᱮᱜᱼᱟ᱾ ᱠᱚᱴᱨᱟ ᱜᱮ ᱫᱟᱜᱮᱜᱼᱟ, ᱨᱤᱢᱤᱞ ᱢᱟ ᱠᱚᱴᱨᱟ ᱜᱮ ᱨᱤᱢᱤᱞ ᱟᱠᱟᱫᱼᱟ᱾ ᱛᱮᱦᱮᱧ ᱢᱟ ᱱᱟᱦᱟᱜ ᱵᱟᱭ ᱛᱷᱤᱨ ᱜᱮᱭᱟ, ᱡᱟᱦᱟᱸ ᱵᱩᱡᱷᱟᱹᱣᱮᱱᱟ ᱮᱱᱟᱝ ᱨᱮ ᱵᱷᱚᱵᱤᱥᱥᱚᱵᱟᱬᱤᱧ ᱞᱟᱹᱭ ᱠᱮᱫᱼᱟ᱾ ᱟᱨ ᱤᱧ ᱵᱟᱵᱟ ᱦᱚᱸ ᱫᱟᱜ ᱡᱟᱹᱯᱩᱫ ᱨᱮ ᱪᱷᱩᱴᱟᱹᱣ ᱠᱟᱱᱟ ᱯᱟᱨᱠᱚᱢ ᱛᱮᱧ᱾ ᱮ ᱵᱟᱢ ᱠᱚᱢᱯᱞᱤᱴ ᱜᱮᱭᱟ ᱛᱚᱵᱮ ᱛᱮᱦᱮᱧ ᱫᱚ, ᱡᱟᱦᱟᱸ ᱵᱩᱡᱷᱟᱹᱜ ᱠᱟᱱᱟ? ᱦᱳᱭ, ᱦᱟᱯᱮ ᱪᱮᱥᱴᱟ ᱪᱟᱹᱞᱩ ᱟᱠᱟᱱ ᱜᱮᱭᱟ ᱱᱤᱛᱚᱜ᱾ ᱟᱹᱰᱤ ᱠᱩᱨᱩᱢᱩᱴᱩᱢ ᱪᱷᱩᱴᱟᱹᱣ ᱠᱟᱱᱟ ᱱᱚᱣᱟ ᱫᱟᱜ ᱡᱟᱹᱯᱩᱫ ᱨᱮᱦᱚᱸ, ᱪᱟᱥ ᱵᱟᱨᱟᱵᱟᱨᱤ᱾ ᱱᱚᱣᱟ ᱵᱟᱝᱠᱷᱟᱱ ᱯᱮᱲᱟ ᱠᱚ ᱦᱤᱡᱩᱜᱼᱟ ᱱᱟᱦᱟᱜ ᱮᱱᱛᱮ ᱱᱚᱣᱟ ᱠᱚ᱾ ᱫᱩᱲᱩᱵ ᱵᱟᱠᱷᱟᱱ ᱡᱟᱭᱜᱟ ᱠᱚ ᱵᱟᱹᱪᱩᱜᱼᱟ ᱵᱟᱪᱮ? ᱦᱚᱸ, ᱫᱩᱲᱩᱵ ᱡᱟᱭᱜᱟ ᱦᱚᱸ ᱵᱟᱹᱱᱩᱜ ᱟᱱᱟ, ᱟᱫᱚ ᱪᱮᱥᱴᱟ ᱛᱮᱦᱮᱧ ᱪᱟᱹᱞᱩ ᱟᱠᱟᱫ ᱜᱤᱧ ᱦᱟᱯᱮ᱾ ᱛᱮᱦᱮᱧ ᱠᱚᱢᱯᱞᱤᱴᱚᱜᱼᱟ ᱪᱮ ᱜᱟᱯᱟ? ᱦᱚᱸ, ᱜᱟᱯᱟ ᱠᱚᱛᱮ᱾ ᱜᱟᱯᱟ ᱠᱚᱢᱯᱞᱤᱴᱚᱜᱼᱟ ᱵᱟᱪᱮ? ᱛᱮᱦᱮᱧᱮᱢ ᱪᱷᱩᱴᱟᱹᱣ ᱠᱷᱟᱱ ᱫᱚ ᱛᱮᱦᱮᱧ ᱜᱮ ᱠᱚᱢᱯᱞᱤᱴᱚᱜᱼᱟ᱾ ᱦᱳᱭ, ᱟᱫᱚ ᱡᱤᱨᱟᱹᱣ ᱡᱤᱨᱟᱹᱣ ᱟᱨᱦᱚᱸ ᱦᱟᱱᱛᱮ ᱜᱚᱰᱟ ᱥᱮᱫ ᱪᱟᱞᱟᱜ ᱥᱟᱜ ᱱᱟᱦᱟᱜ᱾ ᱵᱚᱞ ᱮᱱᱮᱡ ᱥᱮᱫ ᱵᱟᱝ? ᱵᱚᱞ ᱮᱱᱮᱡ ᱥᱮᱫ᱾ ᱦᱳᱭ ᱛᱚ᱾ ᱟᱨ ᱛᱟᱵᱚᱱ ᱫᱟᱜ ᱡᱟᱹᱯᱩᱫ ᱡᱟᱹᱯᱩᱫ ᱤᱧ ᱦᱚᱸ ᱜᱚᱰᱟ ᱥᱮᱫ ᱤᱧ ᱥᱮᱱᱚᱜᱼᱟ ᱛᱮᱦᱮᱧ ᱫᱚ᱾ ᱟᱨ ᱱᱚᱣᱟ ᱫᱟᱜ ᱡᱟᱹᱯᱩᱫ ᱨᱮ ᱵᱚᱞ ᱮᱱᱮᱡ ᱦᱩᱭᱩᱜ ᱠᱟᱱ ᱜᱮᱭᱟ᱾ ᱛᱮᱦᱮᱧᱟᱜ ᱴᱩᱨᱱᱟᱢᱮᱱᱴ ᱥᱮᱠᱮᱱᱰ ᱢᱟᱦᱟ, ᱫᱚᱥᱟᱨ ᱢᱟᱦᱟ ᱫᱤᱱ ᱠᱮᱱᱥᱮᱞ ᱵᱟᱝ ᱦᱩᱭ ᱞᱮᱱ ᱜᱮᱭᱟ, ᱪᱟᱹᱞᱩ ᱟᱠᱟᱱ ᱜᱮᱭᱟ᱾ ᱫᱟᱜ ᱡᱟᱹᱯᱩᱫ ᱠᱚᱲᱟ ᱠᱚ ᱮᱱᱮᱡ ᱠᱟᱱᱟ ᱛᱮᱦᱮᱧ, ᱟᱫᱷᱟᱨ ᱠᱟᱨᱰ ᱥᱤᱥᱴᱮᱢ ᱛᱮᱦᱮᱧ ᱦᱚᱸ ᱪᱟᱹᱞᱩ ᱟᱠᱟᱱᱟ᱾ ᱟᱫᱚ ᱤᱧ ᱦᱚᱸᱧ ᱥᱮᱱ ᱧᱚᱜᱚᱜᱼᱟ ᱛᱟᱵᱚᱱ ᱱᱚᱣᱟ ᱫᱟᱜ ᱡᱟᱹᱯᱩᱫ ᱡᱟᱹᱯᱩᱫ ᱜᱮ᱾ ᱟᱨ ᱪᱮᱫ ᱞᱮᱠᱟ ᱫᱚᱨᱥᱚᱠ ᱠᱚᱠᱚ ᱵᱷᱤᱲ ᱟᱠᱟᱱᱟ, ᱪᱮᱫ ᱞᱮᱠᱟ ᱦᱩᱭᱩᱜ ᱠᱟᱱᱟ᱾ ᱛᱮᱦᱮᱧ ᱢᱟ ᱱᱟᱦᱟᱜ ᱩᱱᱟᱹᱜ ᱫᱚᱨᱥᱚᱠ ᱠᱚ ᱵᱟᱠᱚ ᱵᱷᱤᱲᱚᱜ ᱜᱮᱭᱟ ᱛᱮᱦᱮᱧ ᱢᱟ ᱫᱟᱜ ᱡᱟᱹᱯᱩᱫ ᱛᱮ᱾ ᱮᱭᱳ, ᱟᱹᱰᱤ ᱡᱳᱨ ᱜᱮᱢ ᱫᱷᱩᱝᱜᱤ ᱟᱠᱟᱫ ᱫᱚ, ᱯᱩᱨᱟᱹ ᱠᱩᱲᱦᱟᱹ ᱞᱮᱠᱟᱢ ᱧᱮᱞ ᱦᱚᱪᱚ ᱠᱟᱱᱟ᱾ ᱪᱮᱫ ᱮᱢ ᱪᱮᱠᱟᱭᱮᱫᱼᱟ? ᱪᱮᱫ ᱯᱤᱴᱷᱟᱹᱭᱮᱢ ᱪᱚᱸᱫᱟᱭᱮᱫᱼᱟ ᱱᱚᱣᱟ ᱫᱟᱜ ᱡᱟᱹᱯᱩᱫ ᱨᱮ? ᱟᱫᱚᱧ ᱢᱮᱱᱟ, ᱜᱩᱲ ᱯᱤᱴᱷᱟᱹ ᱵᱚ ᱵᱮᱱᱟᱣ ᱠᱟᱜᱼᱟ, ᱯᱮᱲᱟ ᱠᱚᱠᱚ ᱦᱤᱡᱩᱜᱼᱟ ᱱᱟᱦᱟᱜ᱾ ᱟᱫᱚ ᱱᱤᱛᱚᱜ ᱮᱢ ᱵᱮᱱᱟᱣᱟ? ᱦᱳᱭ, ᱱᱤᱛᱚᱜ ᱫᱟᱜ ᱡᱟᱹᱯᱩᱫ ᱨᱮ ᱪᱮᱫ ᱦᱚᱸ ᱵᱟᱭ ᱜᱟᱱᱚᱜ ᱠᱟᱱ ᱫᱚ ᱠᱟᱹᱢᱤ᱾ ᱦᱳᱭ ᱛᱚ᱾ ᱟᱪᱪᱷᱟ, ᱴᱷᱤᱠ ᱜᱮᱭᱟ, ᱢᱟ, ᱟᱹᱰᱤ ᱡᱳᱨᱮᱢ ᱫᱷᱩᱝᱜᱤ ᱦᱚᱪᱚ ᱠᱮᱫᱟ᱾ ᱱᱚᱣᱟ ᱫᱟᱜ ᱡᱟᱹᱯᱩᱫ ᱛᱮ ᱥᱟᱦᱟᱱ ᱠᱚ ᱢᱚᱥᱚᱢᱟ ᱠᱟᱱᱟ ᱪᱮ, ᱚᱱᱟᱛᱮ ᱵᱟᱭ ᱡᱩᱞᱩᱜ ᱠᱟᱱᱟ᱾ ᱟᱨ ᱛᱟᱵᱚᱱ ᱟᱹᱰᱤ ᱠᱚᱰᱨᱟ ᱜᱮ ᱫᱟᱜ ᱮ ᱧᱩᱨ ᱠᱟᱜ ᱠᱟᱱᱟ ᱪᱟᱸᱫᱚ ᱵᱚᱸᱜᱟ ᱦᱚᱸ ᱛᱮᱦᱮᱧᱟᱜ ᱫᱤᱱ ᱫᱚ᱾ ᱟᱨ ᱫᱤᱥᱚᱢ ᱫᱩᱱᱤᱭᱟᱹ ᱠᱚᱫᱚ ᱯᱩᱨᱟᱹ ᱫᱷᱩᱸᱫ ᱜᱮ ᱧᱮᱞᱚᱜ ᱠᱟᱱᱟ, ᱠᱩᱲᱦᱟᱹ ᱠᱚᱛᱮ ᱪᱮ ᱪᱮᱫ ᱠᱚᱛᱮ ᱮᱱᱛᱮᱱ᱾ ᱟᱨ ᱱᱚᱜᱼᱚ ᱱᱚᱝᱠᱟ ᱛᱟᱵᱚᱱ ᱟᱞᱮ ᱟᱹᱛᱩ ᱠᱩᱞᱦᱤ ᱠᱚ ᱯᱩᱨᱟᱹ ᱰᱟᱵᱽᱨᱟ ᱟᱠᱟᱱᱟ ᱫᱟᱜ ᱛᱮ᱾ ᱟᱨ ᱱᱤᱛᱚᱜ ᱦᱚᱸ ᱠᱚᱰᱨᱟ ᱧᱩᱨᱩᱜᱼᱟ ᱛᱟᱵᱚᱱ᱾ ᱫᱟᱜ ᱫᱚ ᱛᱮᱦᱮᱧ ᱫᱚ ᱢᱟᱱᱮ ᱢᱤᱫ ᱥᱚᱢᱟᱱ ᱜᱮ ᱧᱩᱨ ᱠᱟᱜ ᱠᱟᱱᱟ, ᱮᱱᱟᱝ ᱡᱟᱦᱟᱸ ᱞᱮᱠᱟ ᱧᱩᱨᱩᱜᱼᱟ ᱱᱤᱛᱚᱜ ᱦᱚᱸ ᱤᱱᱠᱟᱹ ᱜᱮ᱾ ᱵᱟᱹᱫᱽ ᱵᱟᱹᱭᱦᱟᱹᱲ ᱠᱚ ᱯᱮᱨᱮᱡᱚᱜᱼᱟ, ᱡᱟᱦᱟᱸ ᱵᱩᱡᱷᱟᱹᱜ ᱠᱟᱱᱟ ᱥᱟᱶᱟᱭᱟ ᱱᱟᱦᱟᱜ ᱮ᱾ ᱟᱞᱮ ᱟᱹᱛᱩ ᱜᱚᱰᱟ ᱥᱮᱫ ᱜᱮ ᱱᱟᱦᱟᱜ ᱤᱧ ᱚᱰᱚᱠ ᱟᱠᱟᱱᱟ ᱛᱟᱵᱚᱱ᱾ ᱟᱫᱚ ᱱᱚᱜᱼᱚ ᱱᱚᱝᱠᱟ ᱫᱟᱜ ᱮ ᱧᱩᱨᱩᱜ ᱠᱷᱟᱱ ᱯᱤᱸᱰᱟᱹ ᱥᱮᱫ ᱨᱤᱧ ᱩᱢᱩᱞ ᱟᱠᱟᱱᱟ᱾ ᱟᱫᱚ ᱛᱮᱦᱮᱧ ᱫᱚ ᱱᱟᱦᱟᱜ ᱟᱞᱮ ᱟᱹᱛᱩ ᱨᱮᱱᱟᱜ ᱢᱮᱪ ᱢᱮᱱᱟᱜᱼᱟ, ᱟᱫᱷᱟᱨ ᱠᱟᱨᱰ ᱥᱤᱥᱴᱮᱢ ᱛᱮ ᱟᱞᱮ ᱟᱹᱛᱩ ᱨᱮᱱ ᱠᱚᱲᱟ ᱠᱚ ᱨᱮᱰᱤ ᱟᱠᱟᱱᱟ᱾ ᱛᱮᱦᱮᱧ ᱫᱚ ᱱᱟᱦᱟᱜ ᱞᱮ ᱮᱱᱮᱡ ᱢᱤᱫ ᱧᱚᱜᱟ᱾ ᱟᱨ ᱟᱞᱮ ᱟᱹᱛᱩ ᱢᱚᱭᱫᱟᱱ ᱥᱮᱴᱮᱨ ᱠᱟᱛᱮ ᱛᱟᱵᱚᱱ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱴᱟᱭᱤᱢ ᱫᱚ ᱱᱟᱦᱟᱜ ᱦᱩᱭᱱᱟ, ᱴᱟᱭᱤᱢ ᱫᱚ 4:33᱾ ᱟᱨ ᱛᱮᱦᱮᱧ ᱫᱚ ᱟᱞᱮ ᱟᱹᱛᱩ ᱟᱫᱷᱟᱨ ᱠᱟᱨᱰ ᱴᱤᱢ ᱛᱮ ᱮᱱᱮᱡ ᱦᱩᱭᱩᱜ ᱠᱟᱱᱟ ᱛᱟᱵᱚᱱ᱾ ᱟᱫᱚ ᱟᱹᱰᱤ ᱠᱩᱨᱩᱢᱩᱴᱩ ᱱᱟᱦᱟᱜ ᱞᱮ ᱪᱷᱩᱴᱟᱹᱣ ᱠᱟᱱᱟ ᱟᱞᱮ ᱟᱹᱛᱩ ᱨᱮᱱ ᱠᱚᱲᱟ ᱦᱚᱸ, ᱟᱨ ᱟᱹᱰᱤ ᱫᱤᱱ ᱯᱚᱨᱮ ᱟᱹᱛᱩ ᱴᱤᱢ ᱛᱮ ᱱᱟᱦᱟᱜ ᱤᱧ ᱮᱱᱮᱡ ᱠᱟᱱᱟ ᱛᱟᱵᱚᱱ, ᱟᱞᱮ ᱟᱹᱛᱩ ᱴᱤᱢ ᱛᱮ᱾ ᱟᱫᱚ ᱫᱟᱲᱮᱭᱟᱜ ᱠᱟᱱᱟ ᱱᱟᱦᱟᱜ ᱞᱮ, ᱯᱮ ᱫᱷᱟᱣ ᱫᱚᱞᱮ ᱫᱟᱲᱮ ᱜᱚᱫ ᱟᱠᱟᱱᱟ ᱛᱟᱵᱚᱱ ᱟᱹᱰᱤ ᱠᱚᱥᱴᱚ ᱢᱚᱥᱴᱚ ᱛᱮ᱾ ᱱᱤᱛᱚᱜ ᱱᱟᱦᱟᱜ ᱥᱮᱢᱤ ᱯᱷᱟᱭᱱᱟᱞ ᱮᱱᱮᱡ ᱢᱮᱱᱟᱜᱼᱟ ᱛᱟᱵᱚᱱ᱾ ᱟᱨ ᱱᱤᱛᱚᱜ ᱱᱟᱦᱟᱜ ᱮᱱᱮᱡ ᱪᱟᱹᱞᱩ ᱟᱠᱟᱱᱟ ᱨᱟᱸᱜᱟᱢᱟᱹᱴᱤᱭᱟᱹ ᱵᱷᱟᱨᱥᱮᱥ ᱱᱚᱫᱚᱨᱯᱩᱥ᱾ ᱮᱸᱰᱮ ᱠᱷᱚᱱᱟᱜ ᱡᱟᱦᱟᱸᱭ ᱫᱟᱲᱮᱭᱟᱜᱼᱟ ᱱᱟᱦᱟᱜ ᱩᱱᱤ ᱥᱟᱞᱟᱜ ᱱᱟᱦᱟᱜ ᱞᱮ ᱮᱱᱮᱡᱼᱟ ᱥᱮᱢᱤ ᱯᱷᱟᱭᱱᱟᱞ᱾ ᱟᱫᱚ ᱚᱱᱟ ᱦᱤᱥᱟᱹᱵ ᱛᱮ ᱠᱚᱲᱟ ᱠᱚ ᱛᱮᱦᱮᱧ ᱫᱚ ᱟᱹᱰᱤ ᱠᱚᱲᱟ ᱠᱩᱨᱩᱢᱩᱴᱩ ᱠᱚ ᱪᱷᱩᱴᱟᱹᱣ ᱠᱟᱱᱟ ᱟᱞᱮ ᱟᱹᱛᱩ ᱨᱮᱱ ᱠᱚᱲᱟ᱾ ᱟᱫᱚ ᱫᱮᱠᱷᱟᱣ ᱧᱚᱜ ᱟᱯᱮ ᱠᱟᱹᱱᱟᱹᱧ ᱵᱩᱴᱟᱹ ᱥᱮᱫ ᱟᱞᱮ ᱟᱹᱛᱩ ᱨᱮᱱ ᱠᱚᱲᱟ ᱠᱚ ᱠᱟᱹᱴᱤᱡ, ᱟᱹᱰᱤ ᱫᱤᱱ ᱯᱚᱨ ᱵᱟᱹᱧ ᱫᱮᱠᱷᱟᱣ ᱟᱠᱟᱫ ᱯᱮᱭᱟ ᱤᱧ ᱦᱚᱸ᱾ ᱪᱮᱛᱟᱱ ᱨᱮᱜᱮ ᱞᱮ ᱰᱮᱨᱟ ᱟᱠᱟᱱᱟ᱾ ᱟᱨ ᱠᱚᱲᱟ ᱠᱚᱫᱚ ᱱᱩᱠᱩ ᱵᱩᱴᱟᱹ ᱥᱮᱫ ᱤᱧ ᱫᱮᱠᱷᱟᱣ ᱟᱯᱮ ᱠᱟᱱᱟ᱾ ᱱᱚᱛᱮ ᱠᱚᱭᱚᱜ ᱢᱮ ᱛᱟᱞᱟᱝ ᱯᱟᱹᱴᱤ᱾ ᱧᱩᱛᱩᱢ ᱞᱟᱹᱭ ᱢᱮ᱾ ᱵᱟᱠᱚ ᱪᱤᱱᱦᱟᱹᱣ ᱟᱠᱟᱫ ᱢᱮᱭᱟ ᱪᱮ? ᱦᱳᱭ᱾ ᱟᱨ ᱤᱧ ᱜᱮ ᱢᱩᱱᱟ ᱥᱚᱨᱮᱱ, ᱡᱮ ᱯᱮ ᱧᱮᱞ ᱵᱟᱲᱟ ᱠᱟᱫᱤᱧ ᱜᱮᱭᱟ᱾ ᱫᱟᱴ, ᱟᱢ ᱫᱚ ᱢᱩᱱᱟ ᱠᱚᱢ ᱵᱟᱝ ᱠᱟᱱᱟ᱾ ᱦᱮᱸ? ᱱᱩᱭ ᱫᱚ ᱢᱩᱱᱟ ᱠᱟᱱᱟᱭ, ᱱᱩᱭ ᱥᱚᱧᱡᱚᱭ᱾ ᱱᱩᱭ ᱫᱚ ᱯᱟᱨᱞᱮ ᱡᱤ᱾ ᱴᱷᱤᱠ ᱜᱮᱭᱟ ᱛᱚ? ᱟᱞᱮ ᱠᱤᱯᱚᱨ, ᱛᱮᱦᱮᱧ ᱠᱤᱯᱚᱨ ᱯᱩᱨᱟᱹ ᱥᱯᱨᱤᱝ ᱢᱮᱱ ᱞᱮᱠᱟ ᱯᱷᱮᱫᱚᱜ ᱠᱟᱱᱟ᱾ ᱟᱨ ᱡᱩᱱᱤᱭᱚᱨ ᱠᱚᱲᱟ ᱛᱟᱞᱟ ᱱᱩᱠᱩ᱾ ᱟᱨ ᱯᱚᱜᱽᱵᱟ ᱵᱚᱠᱚᱧ ᱪᱮᱫ ᱞᱮᱠᱟ, ᱴᱷᱤᱠ ᱜᱮᱭᱟ? ᱟᱨ ᱱᱚᱣᱟ ᱱᱚᱝᱠᱟ ᱠᱚᱲᱟ ᱠᱚ ᱛᱟᱵᱚᱱ᱾ ᱧᱩᱛᱩᱢ ᱞᱟᱹᱭ ᱢᱮ᱾ ᱢᱚᱝᱜᱚᱞ ᱥᱚᱨᱮᱱ᱾ ᱢᱚᱝᱜᱚᱞ? ᱢᱚᱝᱜᱚᱞ ᱥᱚᱨᱮᱱ᱾ ᱞᱮᱱᱰᱨᱤ ᱠᱟᱱᱟᱭ, ᱞᱮᱱᱰᱨᱤ ᱢᱚᱦᱟᱥᱚᱭ᱾ ᱯᱷᱚᱠᱤᱨ ᱥᱚᱨᱮᱱ, ᱢᱩᱪᱤᱨᱟᱢ ᱥᱚᱨᱮᱱ᱾ ᱟᱨ ᱟᱞᱮ, ᱪᱮᱫ ᱤᱧ ᱢᱮᱱᱟ, ᱟᱞᱮ ᱟᱨᱢᱤ ᱯᱷᱤᱴᱤᱝ ᱠᱚᱲᱟ, ᱢᱮᱱᱫᱚ ᱠᱚᱨᱚᱧᱡᱤᱭᱟᱹ ᱠᱚᱞᱮᱡᱽ ᱨᱤᱱᱤᱡ ᱯᱨᱮᱥᱤᱰᱮᱱᱴ᱾ ᱪᱮᱫ ᱞᱮᱠᱟ ᱠᱷᱚᱵᱚᱨ? ᱠᱷᱚᱵᱚᱨ ᱪᱮᱫ ᱞᱮᱠᱟ? ᱟᱨ ᱪᱮᱫ ᱞᱮᱠᱟ, ᱚᱯᱷᱤᱥ ᱠᱷᱚᱱᱟᱜ ᱯᱷᱳᱱ ᱦᱮᱡ ᱮᱱᱟ? ᱟᱨ ᱪᱮᱫ ᱞᱮᱠᱟ? ᱵᱟᱢ ᱨᱚᱲᱮᱫ ᱫᱚ? ᱦᱚᱸ, ᱢᱟ᱾ ᱟᱹᱰᱤ ᱪᱮᱦᱨᱟᱧ ᱵᱩᱡᱷᱟᱹᱣ ᱠᱮᱫᱟ᱾ ᱟᱹᱰᱤ ᱪᱮᱦᱨᱟ᱾ ᱟᱨ ᱛᱮᱦᱮᱧᱟᱜ ᱴᱩᱨᱱᱟᱢᱮᱱᱴ ᱛᱟᱵᱚᱱ ᱟᱹᱰᱤ ᱜᱷᱟᱢᱟᱜᱷᱩᱲᱤ ᱪᱟᱹᱞᱩ ᱟᱠᱟᱱᱟ᱾ ᱟᱨ ᱱᱚᱜᱼᱚᱭ ᱱᱚᱝᱠᱟ ᱱᱟᱦᱟᱜ ᱫᱚᱨᱥᱚᱠ ᱠᱚ ᱵᱚᱭᱦᱟ ᱫᱚ ᱛᱮᱦᱮᱧ ᱫᱚ ᱡᱟᱹᱥᱛᱤ ᱵᱟᱠᱚ ᱦᱮᱡ ᱟᱠᱟᱱᱟ, ᱟᱫᱷᱟᱨ ᱠᱟᱨᱰ ᱴᱤᱢ ᱦᱤᱥᱟᱹᱵ ᱛᱮᱜᱮ ᱯᱟᱞᱮᱫ᱾ ᱟᱨ ᱪᱟᱹᱞᱩ ᱟᱠᱟᱱᱟ ᱱᱟᱦᱟᱜ ᱱᱚᱨᱮᱱᱫᱨᱚ ᱯᱟᱹᱥᱤ ᱵᱷᱟᱨᱥᱮᱥ ᱨᱟᱸᱜᱟᱢᱟᱹᱴᱤᱭᱟᱹ᱾ ᱛᱮᱦᱮᱧᱟᱜ ᱠᱩᱲᱤ ᱜᱮᱞᱟᱨᱤ ᱨᱮ ᱠᱩᱲᱤ ᱵᱟᱝᱛᱮ ᱠᱚᱲᱟ ᱵᱚᱭᱦᱟ ᱡᱟᱭᱜᱟ ᱠᱚ ᱦᱟᱢᱮᱴ ᱟᱠᱟᱫ ᱛᱮᱦᱮᱧ ᱫᱚ᱾ ᱟᱨ ᱫᱟᱜ ᱦᱤᱥᱟᱹᱵ ᱛᱮ ᱠᱩᱲᱤ ᱠᱚᱦᱚᱸ ᱵᱟᱠᱚ ᱦᱮᱡ ᱞᱮᱱᱟ᱾ ᱟᱫᱚ ᱜᱟᱯᱟ ᱠᱷᱚᱱᱟᱜ ᱫᱚ ᱱᱟᱦᱟᱜ ᱫᱩᱲᱩᱵ ᱵᱟᱠᱷᱨᱟ ᱡᱟᱭᱜᱟ ᱵᱟᱭ ᱧᱟᱢᱚᱜ ᱯᱟᱞᱮᱫ᱾ ᱜᱟᱯᱟ ᱡᱩᱫᱤ ᱯᱷᱟᱫᱟᱭᱟ ᱱᱟᱦᱟᱜ ᱫᱚᱨᱥᱚᱠ ᱵᱚᱭᱦᱟ ᱠᱚᱰᱨᱟ ᱠᱚ ᱵᱷᱤᱲᱚᱜᱼᱟ᱾ ᱟᱨ ᱛᱮᱦᱮᱧ ᱫᱚ ᱱᱮᱜᱼᱮ ᱱᱤᱝᱠᱟᱹ ᱫᱷᱟᱨᱟ ᱜᱮ, ᱟᱹᱰᱤ ᱠᱚᱢ ᱥᱚᱢ ᱫᱷᱟᱨᱟ ᱜᱮᱠᱚ ᱦᱮᱡ ᱟᱠᱟᱱᱟ᱾ A few moments later. ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱛᱟᱵᱚᱱ, ᱯᱩᱨᱟᱹ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱟᱹᱰᱤ ᱨᱟᱹᱥᱠᱟᱹ ᱞᱮ ᱵᱩᱡᱷᱟᱹᱣ ᱮᱫᱟ, ᱢᱟᱱᱮ ᱩᱱᱟᱹᱜ ᱠᱚᱥᱴᱚ ᱫᱟᱲᱮᱭᱮᱱᱟ, ᱱᱚᱣᱟ ᱮᱠᱥᱟᱭᱤᱴᱢᱮᱱᱴ ᱨᱮᱭᱟᱜ ᱢᱮᱫᱦᱟ ᱯᱮ ᱧᱮᱞ ᱫᱟᱲᱮᱭᱟᱜ ᱠᱟᱱ ᱜᱮᱭᱟ᱾ ᱴᱷᱤᱠ ᱜᱮᱭᱟ, ᱟᱹᱰᱤ ᱫᱤᱱ ᱯᱚᱨᱮ ᱤᱧ ᱦᱚᱸ ᱟᱹᱛᱩ ᱴᱤᱢ ᱛᱤᱧ ᱮᱱᱮᱡ ᱠᱮᱜᱼᱟ, ᱟᱞᱮ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱟᱫᱚ ᱢᱩᱪᱟᱹᱫ ᱢᱟᱦᱟ, ᱯᱷᱟᱭᱱᱟᱞ ᱢᱟᱦᱟ ᱫᱤᱱ ᱢᱟ ᱱᱟᱦᱟᱜ 21 ᱛᱟᱹᱨᱤᱠᱷ ᱜᱮ, ᱩᱱ ᱡᱚᱠᱷᱟᱡ ᱜᱮ ᱱᱟᱦᱟᱜ ᱯᱷᱟᱭᱱᱟᱞ ᱨᱩᱴ ᱜᱷᱩᱴᱩ ᱥᱟᱞᱟᱜ ᱱᱟᱦᱟᱜ ᱞᱮ ᱯᱟᱲᱟᱣ ᱟᱠᱟᱱᱟ ᱛᱟᱵᱚᱱ, ᱩᱱᱤ ᱜᱮ ᱱᱟᱦᱟᱜ ᱯᱷᱟᱭᱱᱟᱞᱤᱥᱴ ᱴᱤᱢᱮ ᱵᱮᱱᱟᱣ ᱟᱠᱟᱱᱟ ᱦᱚᱞᱟ᱾ ᱟᱫᱚ ᱱᱤᱛᱚᱜ ᱦᱟᱯᱮ ᱪᱮᱫ ᱞᱮ ᱪᱮᱠᱟᱭᱮᱜᱼᱟ, ᱠᱟᱹᱴᱤᱡ ᱵᱷᱤᱰᱤᱭᱳ ᱨᱮ ᱠᱚᱱᱴᱤᱱᱤᱭᱩ ᱛᱟᱦᱮᱸ ᱧᱚᱜ ᱠᱚᱜ ᱯᱮ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ, ᱟᱫᱚ ᱱᱤᱛᱚᱜ ᱫᱚ ᱛᱩᱫ ᱵᱟᱲᱟ ᱠᱟᱛᱮᱫ, ᱰᱨᱮᱥᱤᱝ ᱠᱚ ᱪᱮᱧᱡᱽ ᱵᱟᱲᱟ ᱠᱟᱛᱮᱫ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱜᱳᱭᱤᱝ ᱮᱜᱼᱟ, ᱪᱮ ᱚᱠᱟ ᱛᱮᱞᱮ ᱥᱮᱱᱚᱜ ᱠᱟᱱᱟ ᱟᱞᱮ ᱦᱚᱸ ᱵᱟᱞᱮ ᱵᱟᱰᱟᱭᱟ᱾ ᱨᱟᱹᱥᱠᱟᱹ ᱛᱮ ᱠᱚᱲᱟ ᱠᱚᱠᱚ ᱰᱮᱱᱥ ᱪᱚᱸᱜᱟ ᱠᱚ ᱢᱮᱱᱮᱫᱼᱟ, ᱠᱚᱲᱟ ᱠᱚ᱾ ᱦᱟᱯᱮ, ᱦᱟᱯᱮ, ᱥᱮᱨᱮᱧ ᱪᱟᱹᱞᱩ ᱦᱩᱭᱩᱜ ᱠᱟᱱᱟ, ᱥᱮᱨᱮᱧ ᱪᱟᱹᱞᱩ ᱦᱩᱭᱩᱜ ᱠᱟᱱᱟ᱾ ᱟᱨ ᱛᱟᱵᱚᱱ ᱥᱟᱹᱨᱫᱤ ᱨᱟᱹᱥᱠᱟᱹ ᱵᱮᱲᱟ ᱨᱮ ᱴᱟᱢᱟᱠ ᱯᱚᱥᱟᱜ ᱮᱱᱟ, ᱢᱟᱱᱮ ᱞᱟᱭᱤᱱ ᱠᱚᱴᱟᱭᱮᱱᱟ᱾ ᱟᱫᱚ ᱞᱟᱭᱤᱱ ᱠᱚᱴᱟᱭᱮᱱ ᱠᱷᱟᱱ ᱤᱧ ᱦᱚᱸ ᱚᱲᱟᱜ ᱤᱧ ᱦᱮᱡ ᱮᱱᱟ᱾ ᱟᱫᱚ ᱚᱲᱟᱜ ᱦᱤᱡᱩᱜ ᱛᱮ ᱟᱨᱦᱚᱸ ᱞᱟᱭᱤᱱ ᱦᱮᱡ ᱮᱱᱟ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱲᱮ ᱥᱟᱛ ᱵᱟᱡᱮ ᱥᱟᱰᱮ ᱠᱟᱱᱟ᱾ ᱟᱨ ᱛᱮᱦᱮᱧ ᱢᱟ ᱚᱱᱮ ᱚᱱᱠᱟ ᱜᱨᱩᱯ ᱪᱟᱢᱯᱤᱭᱟᱱ ᱫᱚ ᱱᱟᱦᱟᱜ ᱵᱟᱝ, ᱯᱷᱟᱭᱱᱟᱞᱤᱥᱴ ᱴᱤᱢ ᱞᱮ ᱵᱮᱱᱟᱣ ᱮᱱᱟ ᱟᱫᱷᱟᱨ ᱠᱟᱨᱰ ᱴᱤᱢ ᱨᱮ ᱱᱟᱦᱟᱜ᱾ ᱟᱫᱚ 21 ᱛᱟᱹᱨᱤᱠᱷ ᱜᱮ ᱱᱟᱦᱟᱜ ᱯᱷᱟᱭᱱᱟᱞ ᱢᱟᱦᱟ ᱫᱤᱱ ᱢᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱟᱫᱷᱟᱨ ᱠᱟᱨᱰ ᱨᱮᱫᱚ ᱱᱟᱦᱟᱜ ᱢᱮᱱᱟᱜᱼᱟ 40,000 ᱢᱮᱱᱟᱜᱼᱟ ᱯᱷᱟᱥᱴ ᱯᱨᱟᱭᱤᱡᱽ, ᱟᱨ ᱥᱮᱠᱮᱱᱰ ᱫᱚ 30,000᱾ ᱟᱨ 16 16 32ᱴᱤ ᱴᱤᱢ ᱠᱚ ᱯᱟᱨᱴᱤᱥᱤᱯᱮᱴ ᱞᱮᱫᱼᱟ᱾ ᱦᱚᱞᱟ ᱫᱚ ᱨᱩᱴ ᱜᱷᱩᱴᱩᱭ ᱨᱟᱠᱟᱵ ᱟᱠᱟᱱᱟ, ᱛᱮᱦᱮᱧ ᱫᱚ ᱟᱞᱮ ᱞᱮ ᱨᱟᱠᱟᱵ ᱮᱱᱟ ᱠᱟᱫᱚᱬᱮ ᱥᱯᱳᱨᱴᱥ ᱠᱞᱟᱵᱽ ᱠᱟᱫᱚᱬᱮ ᱠᱚᱲᱟ ᱠᱚ᱾ ᱟᱫᱚ ᱥᱮᱫᱟᱭ ᱠᱷᱚᱱᱟᱜ ᱡᱟᱦᱟᱸ ᱠᱚᱨᱮ ᱜᱮ ᱟᱹᱛᱩ ᱴᱤᱢ ᱛᱮᱞᱮ ᱥᱮᱱᱚᱜ ᱛᱟᱦᱮᱸᱫ, ᱥᱯᱳᱨᱴᱥ ᱠᱞᱟᱵᱽ ᱠᱟᱫᱚᱬᱮ ᱜᱮᱞᱮ ᱧᱩᱛᱩᱢᱟ᱾ ᱟᱫᱚ ᱚᱱᱟ ᱦᱤᱥᱟᱹᱵ ᱛᱮ ᱱᱟᱦᱟᱜ ᱥᱯᱳᱨᱴᱥ ᱠᱞᱟᱵᱽ ᱠᱟᱫᱚᱬᱮ ᱜᱤᱧ ᱢᱮᱱ ᱠᱮᱜᱼᱟ ᱛᱟᱵᱚᱱ᱾ ᱟᱫᱚ ᱤᱧ ᱦᱚᱸ ᱚᱲᱟᱜ ᱨᱤᱧ ᱡᱟᱦᱟᱸ ᱞᱮᱠᱟᱧ ᱥᱮᱴᱮᱨᱱᱟ, ᱟᱫᱚ ᱤᱧ ᱟᱭᱳ ᱟᱹᱜᱩ ᱜᱚᱫ ᱟᱹᱫᱤᱧᱟ ᱛᱟᱵᱚᱱ᱾ ᱱᱚᱣᱟ ᱱᱟᱦᱟᱜ ᱜᱩᱲ ᱯᱤᱴᱷᱟᱹ ᱠᱟᱱᱟ, ᱮᱱᱟᱝ ᱤᱥᱤᱱ ᱞᱟᱜᱼᱟ ᱟᱨ ᱯᱚᱠᱚᱲᱤ ᱠᱚ ᱤᱥᱤᱱ ᱞᱟᱜᱼᱟ᱾ ᱟᱫᱚ ᱢᱤᱛᱟᱹᱧ ᱠᱟᱱᱟ, "ᱡᱚᱢ ᱢᱮ᱾" ᱟᱫᱚ ᱟᱭᱳ ᱵᱟᱠᱷᱨᱟ ᱤᱧ ᱦᱚᱸ ᱪᱷᱳᱞᱟ ᱠᱚᱧ ᱟᱹᱜᱩ ᱛᱚᱨᱟ ᱟᱠᱟᱫᱼᱟ᱾ ᱱᱚᱣᱟ ᱫᱚ ᱪᱷᱳᱞᱟ ᱱᱟᱦᱟᱜ, ᱟᱨ ᱡᱟᱹᱥᱛᱤ ᱫᱚ ᱵᱟᱹᱧ ᱟᱹᱜᱩ ᱞᱟᱜ ᱛᱟᱵᱚᱱᱟ᱾ ᱟᱨ ᱛᱤᱱᱟᱹᱜ ᱱᱟᱦᱟᱜ ᱚᱲᱟᱜ ᱨᱮ ᱚᱠᱚᱭ ᱦᱚᱸ ᱵᱟᱹᱪᱩᱜ ᱠᱚᱫᱚ᱾ ᱵᱟᱹᱦᱩ ᱠᱚᱠᱚ ᱛᱟᱦᱮᱸ ᱞᱮᱱ ᱥᱮᱫ ᱫᱚ ᱰᱷᱮᱨ ᱫᱷᱟᱨᱟ ᱞᱟᱹᱰᱩ ᱠᱚᱢ ᱟᱹᱜᱩᱭᱟ, ᱵᱟᱹᱦᱩ ᱠᱚᱢᱟ ᱵᱟᱹᱪᱩᱜ ᱠᱚᱣᱟ ᱚᱲᱟᱜ ᱨᱮ᱾ ᱟᱭᱳ ᱦᱚᱲ ᱦᱚᱸ ᱱᱟᱦᱟᱜ ᱛᱤᱱᱟᱹᱜ ᱡᱚᱢᱟ, ᱞᱟᱹᱰᱩ ᱠᱚᱧ ᱠᱤᱨᱤᱧ ᱧᱚᱜ ᱠᱟᱜᱼᱟ ᱟᱭᱳ ᱵᱷᱟᱜᱽ᱾ ᱟᱨ ᱚᱲᱟᱜ ᱨᱮᱦᱚᱸ ᱱᱤᱛᱚᱜ ᱢᱟ 7:30 ᱦᱩᱭᱱᱟ, ᱤᱧ ᱦᱚᱸ ᱟᱹᱰᱤ ᱞᱮᱴ ᱨᱮ ᱥᱮᱴᱮᱨᱚᱜ ᱠᱟᱱᱟ ᱛᱟᱵᱚᱱ᱾ ᱟᱨ ᱫᱟᱜ ᱡᱟᱹᱯᱩᱫ ᱢᱟ ᱛᱮᱦᱮᱧ ᱢᱟ ᱜᱚᱴᱟ ᱥᱤᱧ ᱞᱮᱠᱟ ᱫᱟᱜ ᱡᱟᱹᱯᱩᱫ ᱠᱮᱜᱼᱟ, ᱠᱷᱟᱹᱞᱤ ᱚᱱᱟ ᱛᱟᱨᱟᱥᱤᱧ ᱵᱮᱲᱟ ᱜᱮ ᱱᱟᱦᱟᱜ ᱡᱟᱦᱟᱸᱭ ᱯᱷᱟᱫᱟ ᱧᱚᱜ ᱞᱟᱜᱼᱟ᱾ ᱯᱷᱟᱫᱟ ᱫᱚ ᱵᱟᱭ ᱯᱷᱟᱫᱟ ᱟᱠᱟᱫ, ᱨᱤᱢᱤᱞ ᱟᱠᱟᱫ ᱜᱮᱭᱟ, ᱢᱟᱱᱮ ᱫᱟᱜ ᱜᱮ ᱧᱩᱨᱮ ᱵᱚᱱᱫ ᱞᱟᱜᱼᱟ ᱛᱟᱦᱮᱸᱫ᱾ ᱟᱫᱚ ᱮᱱᱮᱡ ᱠᱮᱜᱼᱟ ᱞᱮ ᱛᱮᱦᱮᱧ ᱢᱟ ᱟᱹᱰᱤ ᱨᱟᱹᱥᱠᱟᱹ ᱜᱮ, ᱠᱚᱲᱟ ᱠᱚᱦᱚᱸ ᱨᱟᱹᱥᱠᱟᱹ ᱯᱩᱨᱟᱹ ᱠᱚ ᱤᱱᱡᱚᱭ ᱠᱮᱜᱼᱟ ᱮᱱᱮᱡ ᱛᱮ᱾ ᱤᱭᱳ, ᱚ ᱦᱚᱸ, ᱦᱮᱴ ᱨᱮ ᱞᱟᱹᱰᱩ ᱟᱹᱜᱩᱧ ᱦᱤᱲᱤᱧᱮᱜᱼᱟ, ᱞᱟᱹᱰᱩᱧ ᱠᱤᱨᱤᱧ ᱟᱠᱟᱫ ᱭᱳ᱾ ᱟᱢ ᱵᱟᱠᱷᱟᱨ ᱞᱟᱹᱰᱩ ᱠᱚ ᱟᱨ ᱤᱭᱟᱹ ᱠᱚ, ᱞᱟᱹᱰᱩ ᱠᱚ ᱪᱷᱳᱞᱟ ᱠᱚᱧ ᱠᱤᱨᱤᱧ ᱟᱠᱟᱫᱼᱟ, ᱱᱚᱜᱼᱚᱭ ᱤᱫᱤ ᱫᱩᱧ ᱦᱤᱲᱤᱧᱮᱜᱼᱟ ᱤᱧ ᱦᱚᱸ᱾ ᱚᱠᱟᱭᱮᱱᱟ ᱛᱮ ᱞᱟᱹᱰᱩ? ᱱᱚᱜᱼᱚᱭ ᱚᱱᱟ ᱫᱚ ᱱᱤᱛᱚᱜ᱾ ᱤᱭᱟᱹ, ᱚᱠᱟᱭᱮᱱᱟᱢ? ᱱᱚᱜᱼᱚᱭ ᱛᱟᱨᱟᱝ ᱞᱟᱹᱰᱩ ᱜᱤᱧ ᱟᱹᱜᱩ ᱛᱚᱨᱟ ᱧᱚᱜ ᱠᱟᱜ ᱛᱮᱦᱮᱧ ᱫᱚ᱾ ᱦᱳᱭ, ᱛᱚᱵᱮ ᱨᱟᱹᱥᱠᱟᱹ᱾ ᱦᱳᱭ᱾ ᱟᱹᱰᱤ ᱨᱟᱹᱥᱠᱟᱹ ᱠᱟᱛᱷᱟ ᱮᱱᱠᱷᱟᱱ᱾ ᱦᱳᱭ ᱵᱟᱝ? ᱡᱚᱢ ᱧᱚᱜ ᱢᱮ᱾ ᱠᱚᱢ ᱮᱱᱟ ᱪᱮ ᱞᱟᱹᱰᱩ? ᱟᱹᱰᱤ ᱠᱚᱢᱤᱧ ᱟᱹᱜᱩ ᱠᱮᱜᱼᱟ ᱪᱮ? ᱵᱟᱝᱟ, ᱵᱟᱝ, ᱴᱷᱤᱠ ᱜᱮᱭᱟ᱾ ᱴᱷᱤᱠ ᱜᱮᱭᱟ ᱛᱚ? ᱦᱳᱭ᱾ ᱦᱳᱭ, ᱛᱚᱵᱮ ᱢᱟ᱾ ᱦᱳᱭ᱾ ᱞᱟᱹᱰᱩ ᱠᱚ, ᱪᱷᱳᱞᱟ ᱠᱚ᱾ ᱦᱳᱭ, ᱟᱹᱰᱤ ᱡᱳᱨᱮᱢ ᱠᱩᱥᱤᱭᱟᱜ ᱫᱚ ᱟᱢ ᱦᱚᱸ᱾ ᱟᱹᱰᱤ ᱡᱳᱨ, ᱟᱨ ᱫᱟᱠᱟ ᱩᱛᱩ ᱠᱚ ᱤᱥᱤᱱ ᱟᱠᱟᱱᱟ ᱵᱟ? ᱦᱳᱭ, ᱛᱚᱵᱮ ᱢᱟ, ᱞᱩ ᱜᱚᱫ ᱟᱹᱧ ᱢᱮ, ᱤᱧ ᱦᱚᱸᱧ ᱡᱚᱢᱟ᱾ ᱦᱳᱭ ᱛᱚ᱾ ᱟᱨ ᱚᱱᱮ ᱚᱱᱠᱟ ᱛᱟᱵᱚᱱ ᱟᱹᱛᱩ ᱴᱤᱢ ᱛᱮ ᱛᱮᱦᱮᱧ ᱯᱷᱟᱭᱱᱟᱞᱤᱥᱴ ᱴᱤᱢ ᱵᱮᱱᱟᱣ ᱦᱩᱭᱱᱟ᱾ ᱟᱨ ᱯᱷᱟᱭᱱᱟᱞ ᱢᱟᱦᱟ ᱫᱤᱱ ᱢᱟ ᱱᱟᱦᱟᱜ 21 ᱛᱟᱹᱨᱤᱠᱷ᱾ ᱟᱨ ᱯᱷᱟᱭᱱᱟᱞ ᱫᱚ ᱱᱟᱦᱟᱜ ᱨᱩᱫ ᱜᱷᱩᱴᱩ ᱠᱚᱲᱟ ᱠᱚ ᱥᱟᱶ ᱱᱟᱦᱟᱜ ᱯᱷᱟᱭᱱᱟᱞ ᱫᱚ ᱱᱟᱦᱟᱜ ᱞᱮ ᱯᱟᱲᱟᱣ ᱠᱟᱱᱟ ᱱᱚᱣᱟ ᱟᱫᱷᱟᱨ ᱠᱟᱨᱰ ᱥᱤᱥᱴᱮᱢ ᱮᱱᱮᱡ ᱫᱚ᱾ ᱟᱨ ᱜᱟᱯᱟ 19-20 ᱢᱟ ᱱᱟᱦᱟᱜ ᱞᱟᱠᱷ ᱵᱟᱞᱟ ᱴᱩᱨᱱᱟᱢᱮᱱᱴ᱾ ᱟᱨ ᱜᱟᱯᱟ ᱠᱷᱚᱱᱟᱜ ᱢᱟ ᱱᱟᱦᱟᱜ ᱟᱹᱰᱤ ᱥᱟᱹᱨᱫᱤ ᱜᱷᱟᱢᱟᱜᱷᱩᱲ ᱦᱩᱭᱩᱜᱼᱟ, ᱵᱷᱤᱲᱚᱜᱼᱟ ᱠᱚ ᱥᱚᱠᱛᱚ, ᱧᱮᱧᱮᱞ ᱵᱟᱠᱷᱨᱟ ᱡᱟᱭᱜᱟ ᱜᱮ ᱱᱟᱦᱟᱜ ᱵᱟᱭ ᱧᱟᱢᱚᱜᱼᱟ᱾ ᱟᱫᱚ ᱪᱮᱫ ᱤᱧ ᱢᱮᱱᱟ, ᱤᱧᱦᱚᱸ ᱟᱹᱰᱤ ᱫᱤᱱ ᱯᱚᱨᱮ ᱟᱹᱛᱩ ᱴᱤᱢ ᱛᱮ ᱮᱱᱮᱡ ᱦᱩᱭᱱᱟ, ᱟᱹᱰᱤ ᱠᱩᱥᱤ ᱨᱟᱹᱥᱠᱟᱹ ᱵᱩᱡᱷᱟᱹᱣᱱᱟ᱾ ᱠᱚᱲᱟ ᱦᱚᱸ ᱟᱹᱰᱤ ᱠᱚᱰᱨᱟ ᱠᱚ ᱨᱟᱹᱥᱠᱟᱹᱭᱮᱱᱟ ᱛᱮᱦᱮᱧ ᱫᱚ, ᱟᱹᱛᱩ ᱴᱤᱢ ᱛᱮ ᱮᱱᱮᱡ ᱠᱮᱜᱼᱟ ᱞᱮ, ᱫᱟᱲᱮᱭᱮᱱᱟᱞᱮ᱾ ᱟᱨ ᱟᱹᱛᱩ ᱴᱤᱢ ᱠᱟᱛᱷᱟ ᱠᱟᱱᱟ, ᱟᱹᱛᱩ ᱴᱤᱢ ᱛᱮ ᱵᱟᱢ ᱮᱱᱮᱡ ᱛᱮᱦᱚᱸ ᱵᱟᱭ ᱪᱮᱦᱨᱟᱜ ᱛᱟᱵᱚᱱ᱾ ᱮᱱᱠᱷᱟᱱ ᱟᱹᱛᱩ ᱴᱤᱢ ᱛᱮ ᱛᱮᱦᱮᱧ ᱫᱚ ᱮᱱᱮᱡ ᱧᱚᱜ ᱦᱩᱭᱱᱟ, ᱠᱚᱲᱟ ᱠᱚᱦᱚᱸ ᱠᱚ ᱢᱮᱱᱟ ᱮᱱᱮᱡ ᱧᱚᱜᱟᱵᱚ, ᱟᱨ ᱠᱚᱲᱟᱣᱟᱜ ᱠᱟᱛᱷᱟ ᱦᱚᱸ ᱟᱸᱡᱚᱢ ᱫᱚᱨᱠᱟᱨ ᱜᱮ᱾ ᱟᱫᱚ ᱴᱷᱤᱠ ᱜᱮᱭᱟ, ᱛᱮᱦᱮᱧ ᱢᱟ ᱚᱱᱮ ᱚᱱᱠᱟ ᱫᱟᱲᱮᱭᱮᱱᱟᱞᱮ, ᱟᱹᱰᱤ ᱠᱩᱥᱤ ᱨᱟᱹᱥᱠᱟᱹ ᱵᱩᱡᱷᱟᱹᱣᱮᱱᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱛᱟᱵᱚᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾